ᱥᱟᱱᱟᱢ ᱠᱚᱜᱮ ᱡᱚᱦᱟᱨ᱾ ᱡᱟᱦᱟᱸᱭ ᱡᱩᱫᱤ ᱢᱮᱱᱟᱭ, "ᱤᱧ ᱟᱹᱵᱤᱱ ᱢᱤᱫ ᱦᱟᱯᱛᱟ ᱞᱮᱛᱟᱲ ᱥᱮ ᱡᱤᱞ ᱫᱟᱠᱟᱧ ᱡᱚᱢ ᱦᱚᱪᱚ ᱵᱤᱱᱟ", ᱢᱚᱱᱮ ᱵᱟᱭ ᱠᱩᱥᱤᱜᱼᱟ᱾ ᱪᱮᱫᱟᱜ ᱥᱮ ᱞᱮᱛᱟᱲ ᱡᱤᱞ ᱫᱟᱠᱟ ᱧᱟᱢᱚᱜ ᱨᱮᱦᱚᱸ ᱢᱚᱱᱮ ᱫᱚ ᱵᱮᱥ ᱵᱟᱭ ᱵᱩᱡᱷᱟᱹᱜᱼᱟ᱾ ᱛᱟᱞᱟᱨᱮ ᱛᱟᱞᱟᱨᱮ ᱫᱟᱜ ᱢᱟᱹᱰᱤ, ᱚᱱᱟ ᱥᱟᱶᱛᱮ ᱢᱩᱱᱜᱟᱹ ᱟᱲᱟᱜ ᱠᱚᱦᱲᱟ ᱧᱟᱢ ᱞᱮᱠᱷᱟᱱ, ᱳᱦ, ᱠᱟᱛᱷᱟ ᱜᱮ ᱵᱟᱹᱱᱩᱜᱼᱟ, ᱦᱮᱸ ᱥᱮ? ᱛᱚ ᱚᱱᱠᱟ ᱜᱮ ᱛᱮᱦᱮᱧ ᱥᱟᱱᱛᱟᱞᱤ ᱠᱤᱰᱥ ᱪᱮᱱᱮᱞ ᱨᱮ ᱞᱮᱛᱟᱲ ᱜᱮ ᱟᱵᱚ ᱴᱨᱮᱰᱤᱥᱚᱱᱟᱞ ᱥᱮᱨᱮᱧ ᱥᱮ ᱴᱨᱮᱰᱤᱥᱚᱱᱟᱞ ᱨᱤᱞᱮᱴᱮᱰ ᱥᱮᱨᱮᱧ ᱵᱚᱱ ᱟᱸᱡᱚᱢ ᱟᱹᱜᱩ ᱟᱠᱟᱫᱼᱟ᱾ ᱚᱱᱟ ᱠᱷᱟᱹᱛᱤᱨ ᱛᱮ ᱴᱮᱥᱴ ᱵᱚᱫᱚᱞ ᱞᱟᱹᱜᱤᱫ ᱛᱮ ᱢᱚᱰᱟᱨᱱ ᱥᱮᱨᱮᱧ ᱟᱹᱜᱩ ᱦᱩᱭ ᱟᱠᱟᱱᱟ᱾ ᱛᱚ ᱟᱹᱰᱤ ᱫᱤᱱ ᱛᱟᱭᱚᱢ ᱟᱨ ᱢᱤᱫᱴᱟᱝ ᱢᱚᱰᱟᱨᱱ ᱥᱮᱨᱮᱧ ᱟᱹᱜᱩ ᱠᱟᱛᱮ ᱜᱮ ᱥᱮᱴᱮᱨ ᱦᱩᱭ ᱟᱠᱟᱱᱟ᱾ ᱛᱚ ᱫᱮᱞᱟ ᱚᱱᱟ ᱤᱫᱤ ᱠᱟᱛᱮ ᱵᱚᱱ ᱠᱟᱛᱷᱟ ᱞᱮᱜᱮ, ᱮᱦᱚᱵ ᱞᱮᱜᱮ ᱵᱚᱱ᱾ ᱟᱹᱰᱤ ᱫᱤᱱ ᱯᱚᱨᱮ ᱢᱚᱰᱟᱨᱱ ᱥᱮᱨᱮᱧ ᱤᱧ ᱥᱮᱨᱮᱧᱮᱜᱼᱟ, ᱟᱹᱰᱤ ᱨᱟᱹᱥᱠᱟᱹ ᱜᱤᱧ ᱵᱩᱡᱷᱟᱹᱣᱮᱜᱼᱟ᱾ ᱠᱤᱱᱛᱩ ᱱᱚᱣᱟ ᱢᱚᱰᱟᱨᱱ ᱥᱮᱨᱮᱧ ᱫᱚ ᱚᱠᱟ ᱢᱟᱲᱟᱝ ᱨᱮᱱᱟᱜ ᱢᱚᱰᱟᱨᱱ ᱥᱮᱨᱮᱧ, ᱤᱧ ᱫᱚ ᱠᱟᱹᱱᱟᱹᱧ ᱦᱚᱲ ᱜᱤᱫᱽᱨᱟᱹ, ᱚᱱᱟ ᱠᱷᱚᱱ ᱢᱟᱱᱮ ᱠᱟᱹᱴᱤᱡ ᱠᱨᱤᱴᱤᱠᱟᱞ ᱧᱚᱜ ᱜᱮᱭᱟ᱾ ᱟᱫᱚ ᱠᱷᱟᱱ ᱱᱚᱣᱟ ᱥᱮᱨᱮᱧ ᱨᱮ ᱩᱱᱟᱹᱜ ᱴᱮᱢᱯᱳ ᱯᱷᱟᱥᱴ ᱜᱮᱭᱟ ᱡᱮ ᱚᱱᱟ ᱴᱮᱢᱯᱳ ᱢᱚᱫᱽᱫᱷᱮ ᱨᱮ ᱤᱧ ᱥᱠᱮᱞ ᱴᱷᱤᱠ ᱫᱚᱦᱚ ᱦᱩᱭᱩᱜ ᱛᱤᱧᱟ, ᱠᱟᱛᱷᱟ ᱵᱳᱞᱰ ᱥᱟᱺᱦᱤᱡ ᱞᱟᱹᱭ ᱦᱩᱭᱩᱜ ᱛᱤᱧᱟ, ᱟᱨ ᱚᱱᱟ ᱴᱮᱢᱯᱳ ᱵᱷᱤᱛᱤᱨ ᱨᱮ ᱠᱟᱛᱷᱟ ᱠᱚ ᱯᱩᱨᱟᱹᱣ ᱦᱩᱭᱩᱜ ᱛᱤᱧᱟ, ᱵᱟᱝᱠᱷᱟᱱ ᱥᱮᱨᱮᱧ ᱨᱮᱱᱟᱜ ᱚᱱᱟ ᱚᱠᱟ ᱢᱟᱥᱛᱤ ᱴᱟᱜ ᱛᱟᱦᱮᱱ ᱫᱚ ᱚᱱᱟᱴᱟᱜ ᱵᱟᱝ ᱵᱩᱡᱷᱟᱹᱜᱼᱟ᱾ ᱵᱳᱨ, ᱵᱳᱨ, ᱵᱳᱨᱤᱝ ᱞᱟᱭᱤᱯᱷ, ᱫᱤᱱᱟᱹᱢ ᱜᱮ ᱥᱤᱰᱩᱞ ᱴᱟᱭᱤᱴ, ᱯᱚᱛᱚᱵ ᱠᱷᱟᱛᱟ ᱥᱟᱶ ᱯᱷᱟᱭᱤᱴ, ᱵᱟᱹᱧ ᱵᱩᱡᱷᱟᱹᱣ ᱨᱚᱝ ᱨᱟᱭᱤᱴ᱾ ᱟᱡ ᱞᱟᱹᱜᱤᱫ ᱛᱮ ᱠᱟᱹᱴᱤᱡ ᱛᱟᱞᱟᱝ ᱪᱮᱞᱮᱧᱡᱤᱝ ᱢᱮᱱᱟᱜᱼᱟ, ᱪᱮᱫᱟᱜ ᱥᱮ ᱟᱹᱰᱤ ᱫᱤᱱ ᱯᱚᱦᱚᱴ ᱟᱠᱟᱱᱟᱭ ᱴᱨᱮᱰᱤᱥᱚᱱᱟᱞ ᱥᱮᱨᱮᱧ, ᱚᱱᱟ ᱢᱤᱫ ᱨᱚᱠᱚᱢ ᱫᱷᱟᱪᱟᱜ ᱥᱮᱨᱮᱧ ᱠᱟᱱᱟ, ᱢᱤᱫ ᱨᱚᱠᱚᱢ ᱯᱮᱴᱟᱨᱱ ᱨᱮᱱᱟᱜ ᱥᱮᱨᱮᱧ ᱠᱟᱱᱟ, ᱟᱨ ᱱᱚᱣᱟ ᱨᱮ 135 ᱜᱟᱱ ᱴᱮᱢᱯᱳ ᱨᱮ ᱢᱮᱱᱟᱜᱼᱟ᱾ ᱴᱮᱢᱯᱳ ᱨᱮ ᱢᱤᱞᱟᱹᱣ ᱠᱟᱛᱮ ᱥᱮᱨᱮᱧ ᱦᱩᱭᱩᱜᱼᱟ, ᱢᱟᱱᱮ ᱵᱮᱥ ᱥᱯᱤᱰ ᱜᱮᱭᱟ᱾ ᱟᱫᱚ ᱚᱱᱟ ᱥᱯᱤᱰ ᱨᱮ ᱜᱚᱞᱟ ᱨᱮᱱᱟᱜ ᱵᱷᱟᱸᱡᱽ ᱠᱚ ᱛᱤᱱᱟᱹᱜ ᱮ ᱥᱚᱢᱵᱷᱚᱵᱮᱜᱼᱟ, ᱚᱱᱟᱜᱮ ᱧᱮᱞ ᱞᱮᱜᱮ ᱵᱚᱱ᱾ ᱵᱳᱨ, ᱵᱳᱨ, ᱵᱳᱨᱤᱝ ᱞᱟᱭᱤᱯᱷ, ᱫᱤᱱᱟᱹᱢ ᱜᱮ ᱥᱤᱰᱩᱞ ᱴᱟᱭᱤᱴ, ᱯᱚᱛᱚᱵ ᱠᱷᱟᱛᱟ ᱥᱟᱶ ᱯᱷᱟᱭᱤᱴ, ᱵᱟᱹᱧ ᱵᱩᱡᱷᱟᱹᱣ ᱨᱚᱝ ᱨᱟᱭᱤᱴ᱾ ᱛᱮᱦᱮᱧ ᱫᱚ ᱥᱟᱱᱰᱮ, ᱚᱞᱚᱜ ᱯᱟᱲᱦᱟᱣ ᱠᱚ ᱢᱮᱛᱟᱜ ᱢᱮ ᱵᱟᱭ ᱵᱟᱭ, ᱜᱟᱛᱮ ᱜᱟᱯᱟᱛᱮ ᱥᱟᱶ ᱢᱤᱫ ᱠᱟᱛᱮ ᱫᱮᱞᱟ ᱵᱚᱱ ᱦᱟᱝᱜᱟᱢᱟ, ᱮᱠᱫᱚᱢ ᱵᱤᱱᱫᱟᱥ᱾ ᱱᱚᱣᱟ ᱥᱮᱨᱮᱧ ᱨᱮ ᱤᱧ ᱯᱟᱯᱟ ᱟᱹᱰᱤ ᱡᱟᱹᱥᱛᱤ ᱦᱟᱨᱢᱳᱱᱤ ᱵᱮᱵᱚᱦᱟᱨ ᱟᱠᱟᱫᱟᱭ, ᱚᱠᱟ ᱫᱚ ᱱᱤᱛᱚᱜ ᱤᱧ ᱞᱟᱹᱜᱤᱫ ᱟᱹᱰᱤ ᱠᱚᱢᱯᱞᱤᱠᱮᱴᱮᱰ ᱜᱮᱭᱟ, ᱟᱹᱰᱤ ᱢᱩᱥᱠᱤᱞ ᱜᱤᱧ ᱵᱩᱡᱷᱟᱹᱣᱮᱫᱼᱟ᱾ ᱟᱨ ᱚᱱᱟᱨᱮ ᱵᱟᱨᱭᱟ ᱯᱮᱭᱟ ᱞᱮᱭᱟᱨ ᱢᱮᱱᱟᱜᱼᱟ, ᱪᱮᱫ ᱞᱮᱠᱟ ᱠᱤ ᱮᱠᱫᱚᱢ ᱵᱤᱱᱫᱟᱥ, ᱱᱚᱣᱟ ᱦᱩᱭᱩᱜ ᱠᱟᱱᱟ ᱢᱮᱱ ᱥᱠᱮᱞ᱾ ᱛᱟᱨᱯᱚᱨᱮ ᱢᱮᱱᱟᱜᱼᱟ ᱮᱠᱫᱚᱢ ᱵᱤᱱᱫᱟᱥ, ᱟᱨᱦᱚᱸ ᱢᱤᱫᱴᱮᱱ ᱞᱮᱭᱟᱨ ᱢᱮᱱᱟᱜᱼᱟ, ᱦᱩᱭᱩᱜ ᱠᱟᱱᱟ ᱮᱠᱫᱚᱢ ᱵᱤᱱᱫᱟᱥ᱾ ᱟᱫᱚ ᱠᱷᱟᱱ ᱯᱚᱨ ᱯᱚᱨ ᱢᱮᱱᱟᱜᱼᱟ ᱛᱚ, ᱟᱫᱚ ᱠᱷᱟᱱ ᱯᱷᱟᱨᱥᱴ ᱡᱚᱠᱷᱚᱱᱤᱧ ᱥᱮᱨᱮᱧᱮᱜᱼᱟ ᱮᱠᱫᱚᱢ ᱵᱤᱱᱫᱟᱥ, ᱛᱟᱨᱯᱚᱨᱮ ᱡᱚᱠᱷᱚᱱ ᱥᱮᱨᱮᱧ ᱤᱧ ᱥᱮᱠᱮᱱᱰᱟᱜ ᱯᱷᱟᱨᱥᱴ ᱨᱮᱱᱟᱜ ᱞᱮᱠᱟ ᱪᱟᱞᱟᱜ ᱠᱟᱱᱟ᱾ ᱟᱫᱚ ᱠᱷᱟᱱ ᱚᱱᱟᱜᱮ, ᱟᱫᱚ ᱠᱷᱟᱱ ᱞᱩᱛᱩᱨ ᱨᱮ ᱟᱸᱡᱚᱢᱚᱜ ᱠᱟᱱ ᱠᱷᱟᱱ ᱦᱮᱰᱯᱷᱳᱱ ᱛᱮ, ᱟᱫᱚ ᱠᱷᱟᱱ ᱚᱱᱠᱟ ᱜᱮ ᱢᱤᱥᱴᱮᱠᱚᱜ ᱠᱟᱱᱟ᱾ ᱮᱠᱫᱚᱢ ᱵᱤᱱᱫᱟᱥ, ᱮᱠᱫᱚᱢ ᱵᱤᱱᱫᱟᱥ, ᱮᱠᱫᱚᱢ ᱵᱤᱱᱫᱟᱥ᱾ ᱦᱟᱸ, ᱮᱠᱫᱚᱢ ᱵᱤᱱᱫᱟᱥ᱾ ᱱᱚᱣᱟ ᱨᱮ ᱚᱠᱟ ᱢᱟᱱᱮ ᱢᱩᱥᱠᱤᱞᱤᱧ ᱵᱩᱡᱷᱟᱹᱣᱮᱫ ᱫᱚ, ᱚᱱᱟ ᱠᱚᱫᱚ ᱦᱩᱭᱩᱜ ᱠᱟᱱᱟ, ᱫᱤᱱ ᱜᱮ ᱥᱤᱰᱩᱞ ᱴᱟᱭᱤᱴ, ᱴᱟᱭᱤᱴ, ᱴᱟᱭᱤᱴ᱾ ᱱᱚᱣᱟ ᱠᱚ ᱟᱹᱰᱤ, ᱱᱚᱣᱟ ᱴᱮᱢᱯᱳ ᱵᱷᱤᱛᱤᱨ ᱨᱮ ᱢᱟᱱᱮ ᱟᱹᱰᱤ ᱥᱯᱤᱰ ᱜᱮᱭᱟ᱾ ᱮᱱᱠᱷᱟᱱ ᱚᱱᱟ ᱠᱚ ᱛᱟᱞ ᱠᱚ, ᱚᱱᱟᱜᱮ ᱤᱧ ᱞᱟᱹᱜᱤᱫ ᱯᱨᱚᱵᱞᱮᱢ ᱤᱧ ᱵᱩᱡᱷᱟᱹᱣᱮᱫᱼᱟ᱾ ᱦᱳᱭ, ᱟᱫᱚ ᱱᱚᱣᱟ ᱥᱮᱨᱮᱧ ᱨᱮ ᱦᱚᱭᱛᱳ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱢᱟᱱᱮ ᱥᱟᱱᱛᱟᱲ ᱥᱟᱶᱛᱮ ᱤᱝᱞᱤᱥ ᱠᱤᱪᱷᱩ ᱢᱮᱥᱟ ᱢᱮᱱᱟᱜᱼᱟ᱾ ᱚᱱᱠᱟ ᱫᱚ ᱱᱚᱨᱢᱟᱞᱤ ᱵᱟᱹᱧ ᱠᱷᱚᱡᱚᱜᱼᱟ ᱮᱴᱟᱜ ᱵᱷᱟᱥᱟ ᱠᱚ ᱞᱤᱨᱤᱠᱥ ᱨᱮ ᱛᱟᱦᱮᱱ ᱢᱟ, ᱟᱨ ᱦᱚᱭᱛᱳ ᱟᱹᱰᱤ ᱦᱚᱲ ᱜᱮ ᱵᱟᱵᱚᱱ ᱠᱷᱚᱡᱚᱜᱼᱟ᱾ ᱛᱚ ᱮᱱ ᱨᱮᱦᱚᱸ ᱱᱚᱣᱟ ᱥᱮᱨᱮᱧ ᱨᱮ ᱚᱞᱚᱜ ᱯᱟᱲᱦᱟᱣ ᱜᱤᱫᱽᱨᱟᱹ ᱠᱚ, ᱢᱟᱱᱮ ᱟᱠᱚ ᱱᱚᱣᱟ ᱥᱮᱨᱮᱧ ᱠᱚ ᱮᱠᱥᱮᱯᱴ ᱫᱟᱲᱮᱭᱟᱜ ᱞᱮᱠᱟᱱᱟᱜ ᱥᱮ ᱟᱠᱚ ᱚᱱᱟ ᱠᱚ ᱵᱩᱡᱷᱟᱹᱣ ᱫᱟᱲᱮᱭᱟᱜ ᱞᱮᱠᱟᱱᱟᱜ, ᱟᱨ ᱚᱱᱟ ᱠᱷᱟᱹᱛᱤᱨ ᱛᱮ ᱠᱤᱪᱷᱤ ᱠᱤᱪᱷᱤ ᱣᱟᱨᱰ, ᱢᱟᱱᱮ ᱠᱤᱪᱷᱤ ᱠᱤᱪᱷᱤ ᱠᱟᱛᱷᱟ ᱤᱝᱞᱤᱥ ᱛᱮ ᱵᱮᱵᱚᱦᱟᱨ ᱟᱠᱟᱱᱟ᱾ ᱡᱟᱦᱟᱸᱭ ᱠᱚ ᱵᱟᱹᱲᱤᱡ ᱵᱚᱱ ᱵᱩᱡᱷᱟᱹᱣ ᱠᱷᱟᱱ ᱟᱸᱡᱚᱢ ᱥᱚᱡᱷᱮ ᱛᱟᱵᱚᱱ ᱯᱮ᱾ ᱢᱟᱱᱰᱮ ᱠᱷᱚᱱ ᱥᱮᱴᱟᱨᱰᱮ, ᱥᱠᱩᱞ ᱠᱷᱚᱱ ᱴᱤᱭᱩᱥᱚᱱ ᱛᱮ, ᱴᱤᱪᱟᱨ ᱠᱚᱣᱟᱜ ᱚᱨᱰᱟᱨ ᱛᱮ ᱦᱳᱢᱣᱟᱨᱠ ᱯᱩᱨᱟᱹᱣ ᱠᱟᱛᱮ, ᱪᱷᱩᱴᱤ ᱜᱷᱚᱱᱴᱟ ᱵᱟᱡᱟᱣ ᱮᱱᱟ, ᱫᱮᱞᱟ ᱫᱮᱞᱟ ᱵᱚᱱ ᱚᱲᱟᱜ ᱛᱮ, ᱵᱳᱭ ᱠᱷᱟᱛᱟ ᱯᱮᱨᱮᱡ ᱦᱟᱢᱟᱞ ᱵᱮᱜᱽ ᱫᱮᱭᱟ ᱨᱮ ᱜᱟᱯᱞᱟ ᱠᱟᱛᱮ᱾ ᱟᱨ ᱱᱚᱣᱟ ᱥᱮᱨᱮᱧ ᱨᱮᱱᱟᱜ ᱟᱨ ᱢᱤᱫᱴᱟᱝ ᱠᱨᱤᱴᱤᱠᱟᱞ ᱡᱤᱱᱤᱥ ᱫᱚ ᱦᱩᱭᱩᱜ ᱠᱟᱱ ᱛᱤᱧᱟ, ᱱᱚᱣᱟ ᱥᱮᱨᱮᱧ ᱨᱮᱢᱟ ᱤᱝᱞᱤᱥ ᱟᱨ ᱥᱟᱱᱛᱟᱲ ᱢᱮᱥᱟ ᱠᱟᱛᱮ ᱢᱟᱱᱮ ᱞᱤᱨᱤᱠᱥ ᱢᱮᱱᱟᱜᱼᱟ ᱛᱚ, ᱟᱫᱚ ᱠᱷᱟᱱ ᱠᱤᱪᱷᱩ ᱤᱝᱞᱤᱥ ᱣᱟᱨᱰ ᱥᱟᱱᱛᱟᱲ ᱣᱟᱨᱰ ᱞᱮᱠᱟ ᱢᱟᱱᱮ ᱩᱪᱪᱟᱨᱚᱱᱚᱜ ᱠᱟᱱ ᱛᱤᱧᱟ᱾ ᱡᱮᱢᱚᱱ, ᱯᱚᱛᱚᱵ ᱠᱷᱟᱛᱟ ᱥᱟᱶ ᱯᱷᱟᱭᱤᱴ, ᱵᱟᱹᱧ ᱵᱩᱡᱷᱟᱹᱣ ᱨᱚᱝ ᱨᱟᱭᱤᱴ᱾ ᱚᱱᱟᱴᱟᱜ ᱤᱧ ᱢᱤᱫ ᱵᱟᱨ ᱫᱷᱟᱣ ᱱᱚᱝᱠᱟ, ᱤᱧ ᱵᱟᱹᱧ ᱵᱩᱡᱷᱟᱹᱣ ᱨᱚᱝ ᱨᱟᱭᱤᱴ, ᱚᱱᱟ ᱫᱚ ᱦᱩᱭ ᱠᱚᱜᱼᱟ ᱨᱟᱭᱤᱴ, ᱟᱨ ᱤᱧ ᱚᱱᱟ ᱵᱟᱹᱧ ᱵᱩᱡᱷᱟᱹᱣ ᱨᱚᱝ ᱨᱟᱹᱭᱤᱴ᱾ ᱢᱚᱪᱟᱨᱮ ᱦᱤᱡᱩᱜ ᱠᱟᱱᱟ ᱨᱟᱹᱭᱤᱴ, ᱨᱟᱭᱤᱴ ᱵᱚᱫᱚᱞ ᱛᱮ᱾ ᱴᱷᱤᱠ ᱜᱮᱭᱟ, ᱚᱱᱟ ᱠᱚ ᱛᱩᱞᱟᱹᱣ ᱠᱟᱜ ᱢᱮ, ᱦᱮᱸ, ᱪᱚᱞᱚ, ᱱᱚᱰᱮ ᱦᱩᱭᱩᱜ ᱠᱟᱱᱟ᱾ ᱫᱟᱹᱲ ᱫᱟᱹᱲ ᱵᱚ ᱮᱱᱮᱡᱮᱜᱼᱟ᱾ ᱫᱟᱹᱲ ᱫᱟᱹᱲ ᱵᱚ ᱮᱱᱮᱡᱮᱜᱼᱟ᱾ ᱛᱟᱨᱯᱚᱨᱮ ᱠᱟᱛᱷᱟ ᱪᱮᱫ ᱢᱮᱱᱟᱜᱼᱟ? ᱨᱟᱹᱥᱠᱟᱹ ᱵᱚ ᱦᱤᱲᱤᱧᱮᱜᱼᱟ᱾ ᱦᱳᱭ, ᱚᱱᱟ ᱡᱤᱱᱤᱥᱴᱟ, ᱦᱮᱸ᱾ ᱱᱚᱣᱟ ᱫᱚ ᱥᱮᱰ ᱨᱮ ᱛᱟᱦᱮᱱᱟ ᱠᱤᱱᱛᱩ᱾ ᱦᱚᱸ, ᱯᱤᱪᱷᱞᱟᱹ ᱨᱮ ᱪᱚᱨᱚᱠ ᱛᱟᱦᱮᱱᱟ᱾ ᱟᱨ ᱱᱚᱣᱟ ᱥᱮᱨᱮᱧ ᱨᱮᱱᱟᱜ ᱢᱮᱱ ᱠᱟᱛᱷᱟ ᱫᱚ ᱦᱩᱭᱩᱜ ᱠᱟᱱᱟ, ᱥᱟᱱᱰᱮ ᱨᱮᱱᱟᱜ ᱪᱷᱩᱴᱤ ᱫᱤᱱ, ᱪᱚᱞᱚ ᱛᱮᱦᱮᱧ ᱡᱷᱚᱛᱚ ᱢᱮᱥᱟ ᱠᱟᱛᱮ ᱵᱚᱱ ᱢᱟᱥᱛᱤᱭᱟ, ᱡᱷᱚᱛᱚ ᱜᱟᱛᱮ ᱠᱚ ᱢᱮᱥᱟ ᱠᱟᱛᱮ ᱵᱚᱱ ᱨᱟᱹᱥᱠᱟᱹᱭᱟ᱾ ᱱᱚᱣᱟ ᱤᱫᱤ ᱠᱟᱛᱮ ᱜᱮ ᱱᱚᱣᱟ ᱥᱮᱨᱮᱧ ᱨᱮᱭᱟᱜ ᱥᱟᱵᱡᱮᱠᱴ᱾ ᱢᱟᱱᱰᱮ ᱠᱷᱚᱱ ᱥᱮᱴᱟᱨᱰᱮ, ᱥᱠᱩᱞ ᱠᱷᱚᱱ ᱴᱤᱭᱩᱥᱚᱱ ᱛᱮ, ᱴᱤᱪᱟᱨ ᱠᱚᱣᱟᱜ ᱚᱨᱰᱟᱨ ᱛᱮᱵᱚᱱ ᱚᱲᱟᱜ ᱯᱩᱨᱟᱹᱣ ᱠᱟᱛᱮ, ᱪᱷᱩᱴᱤ ᱜᱷᱚᱱᱴᱟ ᱵᱟᱡᱟᱣ ᱮᱱᱟ, ᱫᱮᱞᱟᱝ ᱫᱟᱬᱟ ᱵᱚᱱ ᱚᱲᱟᱜ ᱛᱮ, ᱵᱳᱭ ᱠᱷᱟᱛᱟ ᱯᱮᱨᱮᱡ ᱦᱟᱢᱟᱞ ᱵᱮᱜᱽ ᱫᱮᱭᱟ ᱨᱮ ᱜᱟᱢᱞᱟ ᱠᱟᱛᱮ᱾ ᱢᱟ ᱮᱱᱠᱷᱟᱱ ᱥᱮᱨᱮᱧ ᱟᱸᱡᱚᱢ ᱛᱟᱵᱚᱱ ᱯᱮ, ᱥᱮᱨᱮᱧ ᱨᱤᱞᱤᱡᱽ ᱟᱠᱟᱱᱟ᱾ ᱟᱨ ᱨᱤᱞᱤᱡᱽ ᱛᱟᱭᱚᱢ ᱡᱷᱚᱛᱚ ᱠᱷᱚᱱᱟᱜ ᱯᱩᱭᱞᱩ ᱫᱚ ᱠᱤᱱᱛᱩ ᱥᱯᱚᱴᱤᱯᱷᱟᱭ ᱨᱮ ᱩᱰᱩᱠᱚᱜᱼᱟ, ᱟᱨ ᱤᱱᱟᱹ ᱛᱟᱭᱚᱢ ᱱᱚᱣᱟ ᱥᱟᱵᱟᱱ ᱨᱮ ᱦᱤᱡᱩᱜᱼᱟ᱾ ᱟᱫᱚ ᱡᱩᱫᱤ ᱠᱚ ᱡᱟᱦᱟᱸᱭ ᱞᱚᱜᱚᱱ ᱥᱟᱺᱦᱤᱡ ᱥᱮᱨᱮᱧ ᱟᱸᱡᱚᱢ ᱵᱚᱱ ᱠᱷᱚᱡᱚᱜ ᱠᱟᱱ ᱠᱷᱟᱱ, ᱥᱯᱚᱴᱤᱯᱷᱟᱭ ᱢᱳᱵᱟᱭᱤᱞ ᱮᱯᱥ ᱰᱟᱣᱩᱱᱞᱳᱰ ᱛᱟᱵᱚᱱ ᱯᱮ ᱟᱨ ᱚᱱᱟᱨᱮ ᱥᱮᱨᱮᱧ ᱥᱟᱨᱪ ᱛᱟᱵᱚᱱ ᱯᱮ᱾ ᱟᱨ ᱚᱱᱟ ᱥᱟᱨᱪ ᱫᱚ ᱟᱡᱟᱜ ᱵᱤᱴᱤᱭᱟᱜ ᱧᱩᱛᱩᱢ ᱛᱮᱦᱚᱸ ᱥᱟᱨᱪ ᱧᱟᱢᱚᱜᱼᱟ, ᱤᱧᱟᱹᱜ ᱧᱩᱛᱩᱢ ᱛᱮᱦᱚᱸ ᱥᱟᱨᱪ ᱧᱟᱢᱚᱜᱼᱟ᱾ ᱟᱨ ᱚᱱᱟ ᱥᱟᱶ ᱥᱟᱶᱛᱮ ᱡᱟᱦᱟᱸᱭ ᱠᱚ ᱮᱯᱮᱞ ᱢᱤᱭᱩᱡᱤᱠ ᱰᱟᱣᱩᱱᱞᱳᱰ ᱢᱮᱱᱟᱜᱼᱟ ᱥᱮ ᱡᱟᱦᱟᱸᱭ ᱮᱯᱮᱞ ᱯᱷᱳᱱ ᱯᱮ ᱵᱮᱵᱚᱦᱟᱨᱟ ᱥᱮ ᱟᱭᱯᱷᱳᱱ ᱯᱮ ᱵᱮᱵᱚᱦᱟᱨᱟ, ᱟᱯᱮ ᱠᱚ ᱮᱯᱮᱞ ᱨᱮᱯᱮ ᱧᱟᱢᱟ ᱥᱮ ᱵᱟᱝᱠᱷᱟᱱ ᱟᱭᱴᱤᱭᱩᱱ ᱨᱮᱯᱮ ᱧᱟᱢᱟ᱾ ᱚᱱᱠᱟ ᱜᱮ ᱟᱸᱡᱚᱢ ᱛᱟᱵᱚᱱ ᱯᱮ ᱥᱮᱨᱮᱧ ᱠᱚ, ᱟᱨ ᱵᱮᱥ ᱨᱮ ᱛᱟᱦᱮᱱ ᱛᱟᱵᱚᱱ ᱯᱮ, ᱨᱟᱹᱥᱠᱟᱹ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱵᱟᱭ ᱵᱟᱭ᱾ ᱛᱮᱦᱮᱧ ᱫᱚ ᱥᱟᱱᱰᱮ, ᱚᱞᱚᱜ ᱯᱟᱲᱦᱟᱣ ᱠᱚ ᱢᱮᱛᱟᱜ ᱢᱮ ᱵᱟᱭ ᱵᱟᱭ᱾ ᱜᱟᱛᱮ ᱜᱟᱯᱟᱛᱮ ᱥᱟᱶ ᱢᱤᱫ ᱠᱟᱛᱮ ᱫᱮᱞᱟ ᱵᱚᱱ ᱦᱟᱝᱜᱟᱢᱟ ᱮᱠᱫᱚᱢ ᱵᱤᱱᱫᱟᱥ᱾